ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱚ ᱢᱚᱱᱮ ᱠᱟᱹᱡ ᱟᱹᱰᱤ ᱫᱩᱠ ᱫᱷᱟᱨᱟᱧ ᱵᱩᱡᱷᱟᱹᱣᱮᱫᱼᱟ, ᱛᱟᱨᱯᱚᱨ ᱠᱚᱥᱴᱚ ᱫᱷᱟᱨᱟᱧ ᱵᱩᱡᱷᱟᱹᱣᱮᱫᱼᱟ᱾ ᱢᱟᱱᱮ ᱢᱤᱫᱴᱟᱝ ᱠᱟᱛᱷᱟ ᱤᱫᱤ ᱠᱟᱛᱮᱫ ᱱᱟᱦᱟᱜ ᱴᱮᱱᱥᱚᱱ ᱫᱷᱟᱨᱟ ᱨᱮ ᱢᱤᱱᱟᱹᱧᱟ᱾ ᱟᱫᱚ ᱚᱱᱟ ᱠᱟᱛᱷᱟ ᱜᱮ, ᱡᱟᱦᱟᱸ ᱥᱚᱢᱚᱭ ᱨᱮ ᱟᱵᱚ ᱫᱩᱠ ᱨᱮᱵᱚ ᱛᱟᱦᱮᱱᱟ, ᱵᱟᱠᱷᱟᱱ ᱡᱟᱦᱟᱱᱟᱜ ᱮᱴᱠᱮᱴᱚᱬᱮ ᱨᱮᱵᱚ ᱧᱩᱨ ᱠᱚᱜᱼᱟ, ᱚᱱᱟ ᱟᱨ ᱢᱤᱫ ᱦᱚᱲ ᱴᱷᱮᱱ ᱞᱟᱹᱭ ᱞᱮᱠᱷᱟᱱ ᱢᱟᱱᱮ ᱦᱟᱞᱠᱟ ᱫᱷᱟᱨᱟ ᱵᱚ ᱵᱩᱡᱷᱟᱹᱣᱟ᱾ ᱚᱱᱠᱟᱜᱮ ᱤᱧ ᱟᱯᱮ ᱠᱚ ᱛᱟᱵᱚ ᱯᱷᱮᱢᱮᱞᱤ, ᱱᱤᱡᱮᱨ ᱯᱷᱮᱢᱮᱞᱤ, ᱱᱤᱡᱮᱨ ᱞᱮᱠᱟᱧ ᱢᱚᱱᱮ ᱟᱠᱟᱫ ᱯᱮᱭᱟ, ᱚᱱᱟᱛᱮ ᱠᱟᱹᱡ ᱚᱱᱟ ᱟᱯᱮ ᱥᱟᱶᱛᱮ ᱥᱮᱭᱟᱨ ᱥᱟᱱᱟᱧ ᱠᱟᱱᱟ᱾ ᱟᱨ ᱥᱮᱭᱟᱨ ᱞᱮ ᱮᱱᱟᱝ ᱵᱮᱥᱤᱧ ᱵᱩᱡᱷᱟᱹᱣᱟ, ᱵᱟᱠᱷᱟᱱ ᱫᱚ ᱢᱚᱴᱚᱜ ᱢᱚᱴᱚᱜ ᱜᱤᱧ ᱵᱩᱡᱷᱟᱹᱣᱮᱫᱼᱟ, ᱛᱚ ᱢᱚᱠᱚᱫ ᱢᱚᱠᱚᱫ ᱜᱮ ᱡᱟᱦᱟᱸ ᱠᱚ ᱢᱮᱱᱟ᱾ ᱛᱚ ᱠᱟᱛᱷᱟ ᱫᱚ ᱛᱟᱵᱚ ᱱᱚᱣᱟ ᱠᱟᱱᱟ, ᱡᱚᱛᱚ ᱜᱮ ᱱᱟᱦᱟᱜ ᱯᱮ ᱵᱟᱰᱟᱭᱟ ᱯᱟᱞᱮ, ᱡᱟᱦᱟᱸ ᱡᱮ ᱪᱟᱞᱟᱣᱮᱱ 20 ᱛᱟᱹᱨᱤᱠᱷ ᱦᱤᱞᱳᱜ ᱡᱟᱦᱟᱸ ᱜᱷᱚᱴᱚᱱᱟ ᱜᱷᱚᱴᱟᱣ ᱞᱮᱱᱟ ᱵᱤᱥᱳᱭ ᱵᱞᱚᱠ ᱠᱮᱥᱚᱨ ᱜᱟᱹᱰᱭᱟᱹ ᱢᱩᱥᱟᱹᱢᱟᱹᱨᱤ ᱟᱨ ᱵᱟᱝ ᱥᱟᱨᱟᱥᱯᱟᱫᱟ ᱟᱹᱛᱩ ᱨᱮ ᱡᱟᱦᱟᱸ ᱟᱨᱮᱞ ᱫᱟᱜ ᱱᱟᱦᱟᱜ ᱡᱟᱹᱲᱤ ᱞᱮᱱᱟ, ᱚᱸᱰᱮ ᱟᱹᱰᱤᱜᱟᱱ ᱚᱲᱟᱜ ᱜᱮ, ᱟᱹᱰᱤᱜᱟᱱ ᱰᱟᱹᱝᱨᱤ, ᱢᱮᱨᱚᱢ, ᱦᱩᱲᱩ ᱪᱟᱣᱞᱮ, ᱴᱟᱠᱟ ᱯᱩᱭᱥᱟᱹ ᱟᱹᱰᱤᱜᱟᱱ ᱜᱮ ᱠᱷᱤᱛᱤ ᱟᱠᱟᱱᱟ᱾ ᱛᱚ ᱚᱱᱟ ᱱᱤᱭᱩᱡᱽ ᱢᱟ ᱱᱟᱦᱟᱜ ᱡᱚᱛᱚ ᱦᱚᱲ ᱜᱮᱯᱮ ᱵᱟᱰᱟᱭ ᱞᱮᱜᱼᱟ᱾ ᱟᱨ ᱵᱟᱰᱟᱭ ᱟᱛᱮᱱ ᱜᱮ ᱟᱞᱮ ᱦᱚᱸ ᱱᱟᱦᱟᱜ ᱞᱮ ᱪᱟᱞᱟᱣ ᱞᱮᱱᱟ, ᱥᱮᱴᱮᱨ ᱞᱮᱱᱟᱞᱮ᱾ ᱛᱚ ᱪᱟᱞᱟᱣ ᱞᱮᱱᱟᱞᱮ ᱴᱷᱤᱠ ᱜᱮᱭᱟ, ᱟᱞᱮ ᱢᱚᱱᱮ ᱛᱮᱢᱟ ᱴᱷᱤᱠ ᱜᱮ ᱱᱟᱦᱟᱜ ᱞᱮ ᱪᱟᱞᱟᱣ ᱞᱮᱱᱟ᱾ ᱟᱫᱚ ᱱᱚᱜᱼᱚᱭ ᱱᱚᱝᱠᱟ ᱟᱠᱟᱱᱟ ᱠᱟᱛᱷᱟ ᱫᱚ ᱛᱟᱵᱚ᱾ ᱚᱱᱟ ᱵᱷᱤᱰᱤᱭᱳ ᱨᱮ ᱢᱤᱫ ᱦᱚᱲᱮ ᱠᱚᱢᱮᱱᱴ ᱟᱠᱟᱫᱼᱟ, ᱩᱱᱤ ᱫᱚ ᱟᱵᱚ ᱫᱚ ᱱᱟᱦᱟᱜ ᱯᱟᱞᱮ ᱩᱱᱟᱹᱜ ᱫᱚ ᱱᱟᱦᱟᱜ ᱵᱟᱭ ᱠᱩᱥᱤᱭᱟᱵᱚᱱᱟ, ᱟᱨ ᱵᱚᱲᱦᱮ ᱛᱮᱜᱮ ᱱᱟᱦᱟᱜ ᱯᱟᱞᱮ ᱵᱷᱤᱰᱤᱭᱳ ᱠᱚᱭ ᱧᱮᱞ ᱵᱟᱲᱟᱭᱟ᱾ ᱟᱫᱚ ᱩᱱᱤ ᱱᱟᱦᱟᱜ ᱮ ᱠᱚᱢᱮᱱᱴ ᱟᱠᱟᱫᱼᱟ ᱡᱮ ᱩᱱᱟᱹᱜ ᱥᱴᱟᱭᱤᱞ ᱟᱛᱮᱱ ᱫᱚ ᱪᱮᱫᱟᱜ ᱯᱮ ᱪᱟᱞᱟᱣ ᱟᱠᱟᱱᱟ ᱚᱸᱰᱮ ᱫᱚ? ᱟᱫᱚ ᱢᱟ ᱛᱟᱵᱚ ᱟᱯᱮ ᱜᱮ ᱚᱱᱟ ᱵᱷᱤᱰᱤᱭᱳ ᱧᱮᱞ ᱯᱮ ᱟᱨ ᱤᱧ ᱞᱟᱹᱭ ᱨᱩᱣᱟᱹᱲᱟᱹᱧ ᱯᱮ ᱚᱠᱟ ᱨᱮ ᱪᱮᱫ ᱞᱮᱠᱟ ᱞᱮ ᱥᱴᱟᱭᱤᱞ ᱟᱠᱟᱱᱟ᱾ ᱤᱧᱟᱹᱜ ᱢᱚᱱᱮ ᱛᱮᱢᱟ ᱛᱟᱵᱚ ᱵᱟᱞᱮ ᱥᱴᱟᱭᱤᱞ ᱟᱠᱟᱱᱟ᱾ ᱟᱨ ᱤᱧ ᱫᱚ ᱛᱟᱵᱚ ᱟᱵᱚ ᱥᱟᱶᱛᱟ ᱨᱮᱭᱟᱜ ᱥᱟᱹᱲᱤ ᱜᱤᱧ ᱦᱚᱨᱚᱜ ᱞᱮᱜᱼᱟ᱾ ᱢᱟᱱᱟᱜ ᱠᱟᱹᱱᱟᱹᱧ, ᱡᱟᱦᱟᱸ ᱞᱮᱠᱟ ᱦᱚᱨᱚᱜ ᱠᱟᱛᱷᱟ ᱚᱱᱠᱟ ᱵᱟᱹᱧ ᱦᱚᱨᱚᱜ ᱞᱮᱜᱼᱟ᱾ ᱟᱨ ᱚᱱᱟ ᱨᱮᱭᱟᱜ ᱦᱚᱸ ᱠᱟᱨᱚᱱ ᱢᱮᱱᱟᱜᱼᱟ ᱛᱟᱵᱚ, ᱯᱟᱨᱥᱚᱱᱟᱞ ᱠᱟᱨᱚᱱ, ᱚᱱᱟ ᱫᱚ ᱱᱟᱦᱟᱜ ᱵᱟᱭ ᱞᱟᱹᱭ ᱥᱟᱱᱟᱧ ᱠᱟᱱᱟ᱾ ᱛᱚ ᱟᱵᱚ ᱥᱟᱶᱛᱟ ᱨᱮᱭᱟᱜ ᱥᱟᱹᱲᱤ ᱜᱤᱧ ᱦᱚᱨᱚᱜ ᱞᱮᱜᱼᱟ᱾ ᱪᱷᱚᱞᱚᱨ ᱢᱚᱞᱚᱨ ᱢᱟᱨᱟᱝ ᱢᱟᱨᱟᱝ ᱯᱟᱜᱽᱨᱟ, ᱪᱷᱟᱹᱯᱨᱤ ᱯᱟᱜᱽᱨᱟ ᱠᱚᱦᱚᱸ ᱵᱟᱹᱧ ᱦᱚᱨᱚᱜ ᱞᱮᱜᱼᱟ᱾ ᱥᱤᱢᱯᱩᱞ ᱱᱚᱣᱟ ᱯᱟᱜᱽᱨᱟ ᱜᱮ ᱢᱮᱱᱟᱜᱼᱟ, ᱵᱟᱠᱷᱟᱱ ᱵᱷᱤᱰᱤᱭᱳ ᱨᱮ ᱧᱮᱞ ᱛᱟᱵᱚᱱ ᱯᱮ᱾ ᱦᱚᱴᱚᱜ ᱨᱮ ᱢᱤᱫᱴᱟᱝ ᱢᱚᱝᱜᱚᱞ ᱥᱩᱛᱨᱚ ᱛᱟᱦᱮᱸ ᱠᱟᱱᱟ, ᱟᱨ ᱡᱮᱦᱮᱛᱩ ᱛᱤᱧ ᱪᱷᱟᱛᱟ ᱫᱟᱨᱮ ᱢᱮᱱᱟᱭ ᱜᱮᱭᱟ, ᱮᱱᱠᱷᱟᱱ ᱥᱤᱸᱫᱩᱨ ᱢᱟᱧ ᱦᱚᱨᱚᱜᱽ ᱜᱮᱭᱟ, ᱥᱤᱸᱫᱩᱨ ᱴᱤᱠᱞᱤᱧ ᱦᱚᱨᱚᱜᱽ ᱜᱮᱭᱟ᱾ ᱵᱟᱹᱦᱩ ᱠᱩᱲᱤ ᱠᱟᱹᱱᱟᱹᱧ, ᱟᱨ ᱦᱚᱴᱚᱜ ᱨᱮ ᱠᱷᱟᱹᱞᱤ ᱦᱚᱴᱚᱜ ᱵᱟᱠᱚ ᱛᱟᱦᱮᱱᱟ ᱠᱚ ᱢᱮᱱᱟ, ᱚᱱᱟ ᱠᱷᱟᱹᱛᱤᱨ ᱢᱟᱱᱮ ᱢᱚᱝᱜᱚᱞ ᱥᱩᱛᱨᱚᱧ ᱦᱚᱨᱚᱜ ᱞᱮᱜᱼᱟ᱾ ᱛᱚ ᱚᱱᱮ ᱚᱱᱠᱟ ᱜᱮᱞᱮ ᱪᱟᱞᱟᱣ ᱞᱮᱱᱟ᱾ ᱵᱟᱹᱵᱩ ᱟᱡ ᱵᱟᱵᱟ ᱦᱚᱸ ᱢᱟᱱᱮ ᱥᱩᱴ ᱠᱚᱛᱟᱭ ᱚᱡᱽᱨᱟ ᱞᱮᱱᱟ, ᱩᱱᱤ ᱦᱚᱸ ᱚᱱᱠᱟ ᱜᱮ ᱪᱟᱞᱟᱣ ᱞᱮᱱᱟᱭ᱾ ᱛᱚ ᱡᱚᱛᱚ ᱫᱤᱱ ᱡᱟᱦᱟᱸ ᱥᱮᱫ ᱯᱮ ᱪᱟᱞᱟᱜ ᱟᱹᱧ, ᱯᱨᱟᱭ ᱞᱤᱯᱤᱥᱴᱤᱠ ᱠᱚᱧ ᱞᱟᱜᱟᱣ ᱧᱚᱜ ᱜᱮᱭᱟ᱾ ᱚᱱᱟ ᱦᱤᱞᱳᱜᱟᱜ ᱵᱷᱤᱰᱤᱭᱳ ᱨᱮ ᱧᱮᱞ ᱯᱮ, ᱞᱤᱯᱤᱥᱴᱤᱠ ᱢᱮᱱᱟᱜᱼᱟ ᱠᱤ ᱞᱩᱴᱤ ᱨᱮ᱾ ᱟᱨ ᱚᱠᱟ ᱮᱝᱜᱮᱞ ᱛᱮ ᱱᱟᱦᱟᱜ ᱧᱮᱞ ᱟᱛᱮ ᱱᱩᱠᱤᱱ ᱢᱮᱱ ᱠᱮᱜᱼᱟ, ᱩᱱᱟᱹᱜ ᱥᱴᱟᱭᱤᱞ ᱟᱛᱮ ᱯᱮ ᱪᱟᱞᱟᱣ ᱟᱠᱟᱱᱟ᱾ ᱟᱨ ᱵᱟᱹᱵᱩ ᱛᱟᱠᱚ ᱦᱚᱸ ᱥᱤᱛᱩᱝ ᱠᱟᱱᱟ, ᱵᱟᱹᱵᱩ ᱛᱟᱹᱠᱤᱱ ᱞᱮ ᱤᱫᱤ ᱞᱮᱫ ᱠᱤᱱᱟ, ᱵᱟᱹᱵᱩ ᱛᱟᱹᱠᱤᱱ ᱦᱚᱸ ᱥᱤᱛᱩᱝ ᱠᱟᱱᱟ, ᱴᱩᱯᱤ ᱠᱚ ᱵᱟᱹᱠᱤᱱ ᱦᱚᱨᱚᱜᱟ᱾ ᱟᱨ ᱜᱤᱫᱽᱨᱟᱹ ᱫᱚ ᱡᱟᱹᱨᱤᱭᱟᱠᱚ, ᱦᱟᱱᱟ ᱫᱚ ᱛᱤᱧ ᱦᱚᱨᱚᱜᱟ, ᱱᱟᱣᱟ ᱫᱚ ᱛᱤᱧ ᱦᱚᱨᱚᱜᱟ᱾ ᱚᱱᱟ ᱤᱫᱤ ᱛᱮ ᱱᱟᱦᱟᱜ ᱵᱟᱹᱵᱩ ᱦᱚᱸ ᱥᱩᱴ ᱮ ᱦᱚᱨᱚᱜ ᱞᱮᱫ ᱜᱮᱭᱟ᱾ ᱟᱨ ᱡᱟᱦᱟᱸ ᱵᱷᱤᱱᱴᱤ ᱛᱟᱵᱚ ᱢᱮᱱᱟᱜᱼᱟ, ᱵᱷᱤᱱᱴᱤ ᱵᱮᱜᱽ ᱡᱟᱦᱟᱸ ᱵᱚ ᱢᱮᱱᱟ, ᱯᱩᱭᱥᱟᱹ ᱠᱚᱵᱚ ᱥᱟᱢᱵᱟᱣ ᱵᱟᱲᱟᱭᱟ, ᱚᱱᱟ ᱛᱟᱵᱚᱧ ᱜᱚᱜ ᱞᱮᱜᱼᱟ᱾ ᱚᱱᱟ ᱨᱮᱜᱮ ᱤᱧᱟᱹᱜ ᱯᱩᱭᱥᱟᱹ ᱠᱚ ᱛᱟᱦᱮᱸ ᱠᱟᱱᱟ, ᱯᱨᱟᱭ ᱚᱱᱟᱜᱤᱧ ᱦᱚᱨᱚᱜ ᱞᱟᱜᱟᱣ ᱵᱟᱲᱟᱭᱟ᱾ ᱚᱱᱟᱧ ᱜᱚᱜ ᱧᱚᱜ ᱞᱮᱜᱼᱟ ᱟᱨ ᱥᱟᱹᱲᱤᱧ ᱦᱚᱨᱚᱜ ᱞᱮᱜᱼᱟ᱾ ᱟᱨ ᱚᱠᱟ ᱞᱮᱠᱟ ᱥᱴᱟᱭᱤᱞ ᱮ ᱧᱮᱞ ᱠᱤᱫᱤᱧ ᱛᱮ ᱱᱚᱝᱠᱟᱭ ᱢᱮᱱᱮᱜᱼᱟ, "ᱟᱯᱮ ᱫᱚ ᱩᱱᱟᱹᱜ ᱫᱩᱠ ᱟᱠᱟᱱ ᱟᱹᱛᱩ ᱨᱮ, ᱫᱩᱠ ᱟᱠᱟᱱ ᱦᱚᱲ ᱴᱷᱮᱱ ᱩᱱᱟᱹᱜ ᱥᱴᱟᱭᱤᱞ ᱟᱛᱮᱱ ᱯᱮ ᱪᱟᱞᱟᱣ ᱟᱠᱟᱱᱟ᱾" ᱢᱟ ᱵᱟᱹᱵᱩ, ᱟᱢ ᱜᱮ ᱞᱟᱹᱭ ᱢᱮ, ᱵᱮᱥ ᱞᱮᱠᱟ ᱚᱱᱟ ᱵᱷᱤᱰᱤᱭᱳ ᱧᱮᱞ ᱢᱮ᱾ ᱟᱨ ᱡᱟᱦᱟᱸᱭ ᱠᱚ ᱵᱷᱤᱰᱤᱭᱳ ᱯᱮ ᱧᱮᱞᱮᱜᱼᱟ, ᱵᱮᱥ ᱞᱮᱠᱟ ᱧᱮᱞ ᱯᱮ ᱛᱟᱵᱚ ᱟᱨ ᱞᱟᱹᱭ ᱨᱩᱣᱟᱹᱲᱟᱹᱧ ᱯᱮ ᱚᱠᱟᱨᱮ ᱩᱱᱟᱹᱜ ᱞᱮ ᱥᱴᱟᱭᱤᱞ ᱟᱠᱟᱱᱟ᱾ ᱚᱱᱮ ᱚᱱᱟ ᱜᱮ ᱛᱟᱵᱚ ᱟᱹᱰᱤ ᱫᱩᱠ ᱫᱷᱟᱨᱟᱧ ᱵᱩᱡᱷᱟᱹᱣ ᱠᱮᱜᱼᱟ᱾ ᱟᱫᱚ ᱪᱮᱫ ᱦᱚᱸ ᱵᱟᱝ ᱠᱟᱱᱟ᱾ ᱟᱨ ᱩᱱᱤ ᱫᱚ ᱛᱟᱵᱚ ᱟᱵᱚ ᱫᱚ ᱱᱟᱦᱟᱜ ᱵᱟᱭ ᱠᱩᱥᱤᱭᱟᱵᱚᱱᱟ, ᱦᱮᱴᱟᱨ ᱠᱟᱱᱟᱭ ᱟᱵᱚᱭᱤᱡ ᱫᱚ ᱱᱟᱦᱟᱜ᱾ ᱟᱨ ᱡᱚᱛᱚ ᱦᱚᱲ ᱞᱟᱹᱜᱤᱫ ᱫᱚ ᱛᱟᱵᱚ ᱟᱵᱚ ᱫᱚ ᱵᱮᱥ ᱫᱚ ᱵᱟᱵᱚ ᱦᱩᱭ ᱫᱟᱲᱮᱭᱟᱜᱼᱟ᱾ ᱟᱨ ᱡᱚᱛᱚ ᱦᱚᱲ ᱫᱚ ᱵᱟᱵᱚ ᱠᱩᱥᱤ ᱦᱚᱪᱚ ᱫᱟᱲᱮᱭᱟᱠᱚᱣᱟ᱾ ᱡᱟᱦᱟᱸ ᱛᱤᱱᱟᱹᱜ ᱮᱢ ᱵᱮᱥ ᱮᱢ ᱠᱟᱹᱢᱤ ᱨᱮᱦᱚᱸ ᱛᱟᱵᱚ ᱵᱟᱝ ᱠᱩᱥᱤ ᱦᱚᱲ ᱫᱚ ᱵᱟᱭ ᱠᱩᱥᱤᱭᱟᱢ ᱜᱮᱭᱟ᱾ ᱚᱱᱟ ᱦᱚᱸ ᱵᱟᱰᱟᱭ ᱜᱤᱭᱟᱹᱧ, ᱮᱱᱛᱮ ᱨᱮᱦᱚᱸ ᱱᱚᱣᱟ ᱠᱟᱛᱷᱟ ᱥᱮᱭᱟᱨ ᱥᱟᱱᱟᱧ ᱠᱟᱱᱟ, ᱪᱮᱫᱟᱜ ᱪᱮ ᱵᱮᱥ ᱵᱟᱹᱧ ᱵᱩᱡᱷᱟᱹᱣᱮᱫᱼᱟ᱾ ᱥᱮᱭᱟᱨ ᱞᱮ ᱩᱛᱟᱹᱨ ᱵᱮᱥ ᱤᱧ ᱵᱩᱡᱷᱟᱹᱣᱟ᱾ ᱤᱧ ᱢᱤᱫᱴᱟᱝ ᱛᱤᱧ ᱞᱩᱡᱽ ᱢᱮᱱᱟᱜᱼᱟ ᱛᱟᱵᱚ, ᱞᱩᱡᱽ ᱯᱚᱭᱮᱱᱴ᱾ ᱡᱟᱦᱟᱱᱟᱜ ᱜᱤᱧ ᱫᱩᱠ ᱠᱚᱜ, ᱡᱟᱦᱟᱸᱭ ᱴᱷᱮᱱ ᱜᱤᱧ ᱞᱟᱹᱭᱟ, ᱛᱚᱵᱮ ᱮᱱᱟᱝ ᱥᱟᱱᱛᱤᱧ ᱵᱩᱡᱷᱟᱹᱣᱟ, ᱵᱟᱝᱠᱷᱟᱱ ᱫᱚ ᱟᱹᱰᱤ ᱵᱟᱡᱮᱧ ᱵᱩᱡᱷᱟᱹᱣᱟ᱾ ᱚᱱᱟᱛᱮ ᱛᱟᱵᱚ ᱱᱤᱡᱚᱨᱤᱧ ᱢᱚᱱᱮᱭᱮᱫ ᱯᱮᱭᱟ, ᱚᱱᱟᱛᱤᱧ ᱞᱟᱹᱭ ᱧᱚᱜ ᱟᱯᱮ ᱠᱟᱱᱟ᱾ ᱟᱨ ᱟᱯᱮ ᱤᱧ ᱞᱟᱹᱭ ᱨᱩᱣᱟᱹᱲᱟᱹᱧ ᱯᱮ ᱡᱮ ᱪᱮᱫ ᱠᱚ ᱵᱷᱩᱞ ᱛᱟᱦᱮᱸ ᱠᱟᱱᱟ ᱚᱱᱟ ᱵᱷᱤᱰᱤᱭᱳ ᱨᱮ᱾ ᱟᱨ ᱟᱞᱮ ᱢᱟ ᱛᱟᱵᱚ ᱟᱞᱮ ᱢᱚᱱᱮ ᱛᱮᱢᱟ ᱴᱷᱤᱠ ᱜᱮ ᱱᱟᱦᱟᱜ ᱞᱮ ᱪᱟᱞᱟᱣ ᱠᱟᱱᱟ᱾ ᱟᱨ ᱛᱟᱵᱚ ᱚᱱᱮ ᱚᱱᱟ ᱠᱟᱛᱷᱟ ᱜᱮ ᱛᱟᱵᱚ ᱠᱟᱹᱡ ᱞᱟᱜᱟᱣ ᱧᱚᱜ ᱮᱱᱟ᱾ ᱟᱫᱚ ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱨ ᱢᱤᱫᱴᱟᱝ ᱠᱟᱛᱷᱟ ᱛᱟᱵᱚ, ᱚᱱᱟ ᱫᱚ ᱱᱟᱦᱟᱜ ᱵᱮᱥᱟᱜ ᱜᱮ᱾ ᱟᱫᱚ ᱡᱮᱦᱮᱛᱩ ᱟᱯᱮ ᱵᱟᱯᱮ ᱵᱟᱰᱟᱭᱟ, ᱚᱱᱟᱛᱮ ᱱᱟᱦᱟᱜ ᱯᱮ ᱨᱩᱦᱮᱫ ᱟᱠᱟᱫᱤᱧᱟ᱾ ᱟᱫᱚ ᱚᱱᱟ ᱨᱮᱫᱚ ᱤᱧ ᱫᱚ ᱪᱮᱫ ᱦᱚᱸ ᱩᱱᱟᱹᱜ ᱫᱩᱠ ᱫᱚ ᱱᱟᱦᱟᱜ ᱵᱟᱹᱧ ᱵᱩᱡᱷᱟᱹᱣᱮᱫᱼᱟ᱾ ᱟᱨ ᱡᱟᱦᱟᱸ ᱵᱷᱤᱰᱤᱭᱳ ᱞᱮ ᱥᱩᱴᱤᱝ ᱞᱮᱜᱼᱟ, ᱡᱟᱦᱟᱸ ᱵᱷᱤᱰᱤᱭᱳ ᱨᱮ ᱤᱧ ᱱᱟᱦᱟᱜ ᱰᱚᱠᱴᱚᱨ ᱦᱤᱥᱟᱹᱵ ᱛᱮ ᱢᱤᱱᱟᱹᱧᱟ᱾ ᱚᱱᱟ ᱵᱷᱤᱰᱤᱭᱳ ᱠᱚ ᱤᱱᱥᱴᱟ ᱠᱚᱨᱮᱧ ᱟᱲᱟᱜ ᱞᱮᱜᱼᱟ, ᱤᱱᱥᱴᱟ ᱠᱚᱨᱟᱣ ᱟᱛᱮ ᱨᱤᱞᱥ ᱠᱚ᱾ ᱛᱚ ᱚᱱᱟ ᱨᱤᱞᱥ ᱠᱚᱨᱮ ᱦᱚᱸ ᱟᱹᱰᱤ ᱡᱳᱨ ᱜᱮ ᱱᱟᱦᱟᱜ ᱯᱮ ᱨᱩᱦᱮᱫ ᱟᱠᱟᱫᱤᱧᱟ᱾ ᱟᱯᱮ ᱫᱚ ᱵᱟᱯᱮ ᱵᱟᱰᱟᱭᱟ ᱡᱮᱦᱮᱛᱩ ᱡᱮ ᱱᱚᱣᱟ ᱫᱚ ᱨᱤᱞᱥ ᱠᱚ ᱢᱟᱱᱮ ᱥᱩᱴᱤᱝ ᱥᱮᱴ ᱨᱮᱭᱟᱜ ᱤᱭᱟᱹ ᱠᱟᱱᱟ ᱢᱮᱱᱛᱮ᱾ ᱛᱚ ᱟᱹᱰᱤ ᱡᱳᱨ ᱠᱚ ᱨᱩᱦᱮᱫ ᱟᱠᱟᱫᱤᱧᱟ ᱡᱮ ᱫᱤᱫᱤ ᱪᱮᱫᱟᱜ ᱟᱢ ᱫᱚ ᱰᱤᱭᱩᱴᱤ ᱴᱟᱭᱤᱢ ᱨᱮ ᱨᱤᱞᱥ ᱮᱢ ᱵᱮᱱᱟᱣᱮᱫᱼᱟ᱾ ᱟᱨ ᱟᱹᱰᱤ ᱟᱹᱰᱤ ᱪᱮᱫ ᱠᱚᱪᱚ ᱠᱚ ᱨᱩᱦᱮᱫ ᱟᱠᱟᱫᱤᱧᱟ᱾ ᱛᱚ ᱚᱱᱟ ᱨᱮᱫᱚ ᱟᱹᱲᱤᱥ ᱫᱚ ᱵᱟᱹᱪᱩᱜ ᱤᱧᱟ᱾ ᱛᱚ ᱱᱤᱱᱟᱹᱜ ᱢᱮᱱ ᱥᱟᱱᱟᱧᱟ ᱵᱟᱹᱵᱩ, ᱚᱱᱟ ᱫᱚ ᱥᱩᱴᱤᱝ ᱛᱟᱦᱮᱸ ᱠᱟᱱᱟ ᱟᱨ ᱨᱤᱭᱮᱞᱤ ᱛᱮᱫᱚ ᱱᱟᱦᱟᱜ ᱵᱟᱹᱧ ᱰᱚᱠᱴᱚᱨ ᱟᱠᱟᱱᱟ ᱛᱟᱵᱚ᱾ ᱟᱨ ᱚᱱᱟ ᱫᱚ ᱴᱷᱤᱠ ᱠᱟᱛᱷᱟ ᱜᱮᱠᱤᱱ ᱢᱮᱱ ᱟᱠᱟᱫᱼᱟ, ᱡᱟᱦᱟᱸ ᱛᱤᱱᱟᱹᱜ ᱜᱮ ᱟᱵᱚ ᱜᱚᱵᱷᱢᱮᱱᱴ ᱰᱤᱭᱩᱴᱤ ᱠᱚᱨᱮ ᱢᱮᱱᱟᱜ ᱵᱚᱱᱟ, ᱵᱟᱝᱠᱷᱟᱱ ᱯᱨᱟᱭᱵᱷᱮᱴ ᱰᱤᱭᱩᱴᱤ ᱠᱚᱨᱮ ᱦᱚᱸ ᱢᱮᱱᱟᱜ ᱵᱚᱱᱟ, ᱰᱤᱭᱩᱴᱤ ᱴᱟᱭᱤᱢ ᱨᱮᱫᱚ ᱚᱱᱟ ᱥᱳᱥᱟᱞ ᱢᱤᱰᱤᱭᱟ ᱠᱚᱨᱮ ᱨᱤᱞᱥ ᱠᱚ, ᱤᱱᱥᱴᱟ ᱠᱚᱫᱚ ᱵᱟᱝ ᱪᱟᱹᱞᱩ ᱫᱚᱨᱠᱟᱨ ᱜᱮ᱾ ᱟᱯᱮ ᱢᱚᱱᱮ ᱛᱮᱦᱚᱸ ᱴᱷᱤᱠ ᱜᱮᱯᱮ ᱞᱟᱹᱭ ᱟᱠᱟᱫᱼᱟ, ᱡᱮᱦᱮᱛᱩ ᱟᱯᱮ ᱵᱟᱯᱮ ᱵᱟᱰᱟᱭᱟ ᱡᱮ ᱥᱟᱹᱨᱤᱛᱮ ᱪᱮ ᱠᱷᱟᱹᱞᱤ ᱛᱮ ᱤᱧ ᱱᱟᱦᱟᱜ ᱤᱧ ᱰᱚᱠᱴᱚᱨ ᱟᱠᱟᱱᱟ᱾ ᱛᱚ ᱚᱱᱟ ᱦᱤᱥᱟᱹᱵ ᱛᱮ ᱱᱟᱦᱟᱜ ᱯᱮ ᱨᱩᱦᱮᱫ ᱟᱠᱟᱫᱤᱧᱟ, ᱚᱱᱟ ᱫᱚ ᱴᱷᱤᱠ ᱜᱮᱯᱮ ᱠᱟᱹᱢᱤ ᱟᱠᱟᱫᱼᱟ ᱛᱟᱵᱚ, ᱤᱧ ᱫᱚ ᱚᱱᱟ ᱫᱚ ᱵᱟᱹᱧ ᱟᱹᱲᱤᱥᱚᱜ ᱠᱟᱱᱟ᱾ ᱛᱚ ᱱᱤᱱᱟᱹᱜ ᱤᱧ ᱢᱮᱛᱟ ᱯᱮ ᱠᱟᱱᱟ ᱡᱮ ᱚᱱᱟ ᱫᱚ ᱥᱩᱴᱤᱝ ᱜᱮ ᱛᱟᱦᱮᱸ ᱠᱟᱱᱟ ᱢᱮᱱᱛᱮ᱾ ᱟᱨ ᱢᱤᱫᱴᱟᱝ ᱠᱟᱛᱷᱟ ᱛᱟᱵᱚ, ᱡᱟᱦᱟᱸ ᱢᱟᱱᱮ ᱛᱮᱦᱮᱧ ᱫᱚ ᱱᱟᱦᱟᱜ ᱵᱮᱰ ᱠᱚᱢᱮᱱᱴ ᱠᱚᱨᱮᱱᱟᱜ ᱵᱟᱨᱮ ᱛᱮᱜᱮᱧ ᱞᱟᱹᱭ ᱟᱯᱮ ᱠᱟᱱᱟ᱾ ᱡᱟᱦᱟᱱᱟᱜ ᱦᱚᱞᱟ ᱞᱤᱧ ᱟᱲᱟᱜ ᱞᱮᱜᱼᱟ, ᱦᱟᱹᱛᱤ ᱞᱮᱵᱮᱫ ᱜᱚᱡ ᱠᱮᱫᱮ ᱢᱤᱫᱴᱟᱝ ᱵᱟᱵᱟ ᱦᱚᱲ ᱜᱮ ᱵᱩᱨᱩ ᱵᱷᱤᱛᱨᱤ ᱨᱮ, ᱚᱱᱟ ᱱᱟᱦᱟᱜ ᱞᱤᱧ ᱟᱲᱟᱜ ᱞᱮᱜᱼᱟ᱾ ᱟᱫᱚ ᱵᱟᱰᱟᱭ ᱜᱮᱭᱟᱵᱚᱱ ᱤᱭᱩᱴᱩᱵᱽ ᱵᱟᱭ ᱮᱞᱟᱣᱟ ᱩᱱᱟᱹᱜ ᱯᱩᱥᱴᱟᱹᱣ ᱯᱩᱥᱴᱟᱹᱣ ᱢᱟᱱᱮ ᱢᱚᱰᱚᱨ ᱠᱚ ᱮᱢᱟᱱ ᱠᱚ, ᱢᱟᱱᱮ ᱵᱞᱚᱰ ᱯᱷᱞᱚᱰ ᱠᱚ ᱤᱭᱩᱴᱩᱵᱽ ᱵᱟᱭ ᱮᱞᱟᱣᱟ ᱩᱱᱟᱹᱜ ᱯᱩᱥᱴᱟᱹᱣ ᱯᱩᱥᱴᱟᱹᱣ ᱫᱮᱠᱷᱟᱣ, ᱚᱱᱟ ᱠᱷᱟᱹᱛᱤᱨ ᱱᱟᱦᱟᱜ ᱞᱤᱧ ᱵᱞᱚᱨ ᱞᱮᱜᱼᱟ᱾ ᱮᱱ ᱨᱮᱦᱚᱸ ᱟᱹᱞᱤᱧ ᱫᱚ ᱚᱱᱟ ᱵᱷᱤᱰᱤᱭᱳ ᱠᱷᱚᱱ 1 ᱴᱟᱠᱟ ᱦᱚᱸ ᱵᱟᱹᱞᱤᱧ ᱧᱟᱢᱮᱜᱼᱟ, ᱪᱮᱫᱟᱜ ᱪᱮ ᱚᱱᱟ ᱫᱚ ᱤᱭᱮᱞᱳ ᱰᱚᱞᱟᱨ ᱦᱮᱡ ᱟᱠᱟᱱᱟ ᱛᱟᱹᱞᱤᱧ᱾ ᱟᱫᱚ ᱟᱯᱮ ᱠᱚ ᱵᱟᱰᱟᱭ ᱦᱚᱪᱚ ᱞᱟᱹᱜᱤᱫ ᱚᱱᱟ ᱵᱷᱤᱰᱤᱭᱳ ᱵᱟᱹᱞᱤᱧ ᱰᱤᱞᱤᱴ ᱟᱠᱟᱫᱼᱟ᱾ ᱟᱫᱚ ᱚᱱᱟ ᱨᱮᱦᱚᱸ ᱟᱹᱰᱤ ᱵᱟᱡᱮ ᱵᱟᱡᱮ ᱠᱚᱢᱮᱱᱴ ᱦᱮᱡ ᱟᱠᱟᱱᱟ, ᱵᱷᱤᱰᱤᱭᱳ ᱵᱟᱹᱵᱤᱱ ᱵᱟᱰᱟᱭ ᱠᱷᱟᱱ ᱪᱮᱫᱟᱜ ᱱᱚᱝᱠᱟ ᱵᱤᱱ ᱵᱷᱤᱰᱤᱭᱳᱭᱮᱫᱼᱟ, ᱵᱷᱤᱰᱤᱭᱳ ᱨᱮ ᱛᱟᱹᱵᱤᱱ ᱪᱮᱫ ᱦᱚᱸ ᱴᱷᱤᱠᱟᱹᱬ ᱜᱮ ᱵᱟᱭ ᱧᱮᱞᱚᱜ ᱠᱟᱱᱟ, ᱱᱚᱝᱠᱟ ᱵᱤᱱ ᱵᱷᱤᱰᱤᱭᱳ ᱟᱠᱟᱫᱼᱟ᱾ ᱢᱟᱱᱮ ᱛᱚ ᱚᱱᱠᱟᱱ ᱣᱟᱨᱰ ᱠᱚ ᱢᱮᱱ ᱟᱠᱟᱫᱼᱟ, ᱤᱧ ᱫᱚ ᱢᱚᱪᱟ ᱠᱷᱚᱱ ᱚᱱᱟ ᱣᱟᱨᱰ ᱫᱚ ᱵᱟᱭ ᱢᱮᱱ ᱥᱟᱱᱟᱧ ᱠᱟᱱᱟ᱾ ᱡᱚᱛᱚ ᱦᱚᱲᱟᱜ ᱦᱚᱲᱢᱚ ᱨᱮ ᱛᱟᱵᱚ ᱠᱚᱞᱡᱟ ᱵᱟᱹᱱᱩᱜᱼᱟ ᱚᱱᱠᱟ ᱣᱟᱨᱰ ᱢᱮᱱ ᱞᱟᱹᱜᱤᱫ ᱛᱮ, ᱚᱱᱠᱟ ᱣᱟᱨᱰ ᱠᱚᱠᱚ ᱢᱮᱱ ᱟᱠᱟᱫᱼᱟ, ᱮᱜᱮᱨ ᱟᱠᱟᱫ ᱞᱤᱧᱟᱹ ᱠᱚ᱾ ᱵᱷᱤᱰᱤᱭᱳᱭ ᱠᱷᱟᱱ ᱵᱤᱱ ᱱᱟᱯᱟᱭ ᱞᱮᱠᱟ ᱵᱷᱤᱰᱤᱭᱳᱭ ᱵᱤᱱ, ᱵᱟᱝᱠᱷᱟᱱ ᱫᱚ ᱱᱚᱝᱠᱟ ᱫᱚ ᱟᱞᱚᱵᱤᱱ ᱫᱮᱠᱷᱟᱣᱟ, ᱢᱟᱱᱮ ᱵᱟᱡᱮ ᱵᱟᱡᱮ ᱢᱟᱱᱮ ᱵᱟᱛᱚᱲ ᱵᱟᱛᱚᱲ ᱠᱟᱛᱷᱟ ᱠᱚ ᱠᱚᱢᱮᱱᱴ ᱟᱠᱟᱫᱼᱟ᱾ ᱛᱚ ᱱᱤᱱᱟᱹᱜ ᱢᱮᱱ ᱥᱟᱱᱟᱭᱮᱫ ᱞᱤᱧᱟᱹ, ᱡᱟᱦᱟᱸ ᱛᱤᱱᱟᱹᱜ ᱜᱮ ᱱᱟᱦᱟᱜ ᱵᱟᱯᱮ ᱵᱟᱰᱟᱭᱟ ᱤᱭᱩᱴᱩᱵᱽ ᱵᱟᱨᱮᱛᱮ, ᱩᱱᱟᱹᱜ ᱟᱹᱛᱷᱟᱹᱲᱤᱭᱟᱹ ᱫᱚ ᱟᱞᱚᱯᱮ ᱮᱜᱮᱨᱟ᱾ ᱵᱟᱰᱟᱭ ᱯᱮ ᱯᱷᱟᱥᱴ ᱡᱮ ᱚᱠᱟ ᱠᱚ ᱮᱞᱟᱣᱟ ᱵᱟᱭ ᱮᱞᱟᱣᱟ, ᱟᱨ ᱟᱹᱛᱷᱟᱹᱲᱤᱭᱟᱹ ᱨᱩᱦᱮᱫ ᱞᱮᱱᱠᱷᱟᱱ ᱫᱚ ᱵᱟᱭ ᱜᱟᱱᱚᱜᱼᱟ᱾ ᱥᱳᱥᱟᱞ ᱢᱤᱰᱤᱭᱟ ᱨᱮ ᱟᱹᱰᱤ ᱜᱟᱱ ᱜᱮ ᱜᱟᱭᱤᱰ ᱞᱟᱭᱤᱱ ᱢᱮᱱᱟᱜᱼᱟ, ᱟᱹᱛᱷᱟᱹᱲᱤᱭᱟᱹ ᱫᱚ ᱵᱟᱭ ᱜᱟᱱᱚᱜᱼᱟ᱾ ᱚᱱᱟ ᱦᱤᱥᱟᱹᱵ ᱛᱮ ᱱᱟᱦᱟᱜ ᱟᱹᱞᱤᱧ ᱦᱚᱸ, ᱟᱹᱞᱤᱧ ᱫᱚ ᱪᱮᱫ ᱵᱟᱠᱷᱟᱱ ᱦᱩᱱᱟᱹᱝ ᱯᱩᱥᱴᱟᱹ ᱯᱩᱥᱴᱟᱹ ᱵᱟᱹᱞᱤᱧ ᱟᱲᱟᱜ ᱠᱮᱜᱼᱟ᱾ ᱵᱟᱹᱵᱩ ᱟᱡ ᱵᱟᱵᱟ ᱠᱷᱩᱫ ᱪᱟᱞᱟᱣ ᱞᱮᱱᱟᱭ ᱚᱱᱟ ᱮᱨᱤᱭᱟ ᱛᱮ, ᱟᱠᱚ ᱜᱮ ᱱᱤᱡᱮ ᱠᱚ ᱚᱸᱰᱮ ᱠᱷᱚᱱ ᱠᱚ ᱟᱹᱜᱩ ᱟᱠᱟᱫᱮᱭᱟ, ᱜᱚᱲᱚ ᱟᱠᱟᱫ ᱠᱚᱣᱟ ᱠᱚ᱾ ᱛᱚ ᱩᱱᱤ ᱢᱟ ᱡᱚᱛᱚᱣᱟᱜ ᱯᱩᱥᱴᱟᱹ ᱯᱩᱥᱴᱟᱹ ᱜᱮ ᱵᱷᱤᱰᱤᱭᱳ ᱞᱮᱜᱼᱟ, ᱟᱹᱞᱤᱧ ᱦᱚᱸᱛᱚ ᱦᱩᱱᱟᱹᱝ ᱯᱩᱥᱴᱟᱹ ᱯᱩᱥᱴᱟᱹ ᱜᱮᱞᱤᱧ ᱵᱷᱤᱰᱤᱭᱳ ᱠᱮᱜᱼᱟ ᱦᱩᱱᱟᱹᱝ, ᱟᱲᱟᱜ ᱠᱮᱜᱼᱟ ᱞᱤᱧ ᱦᱩᱱᱟᱹᱝ᱾ ᱪᱮᱫᱟᱜ ᱪᱮ ᱪᱮᱱᱮᱞ ᱛᱟᱵᱚ ᱯᱩᱨᱟᱹ ᱰᱤᱞᱤᱴ ᱩᱛᱟᱹᱨᱚᱜᱼᱟ, ᱯᱩᱨᱟᱹ ᱛᱟᱹᱞᱤᱧ ᱵᱮᱠᱟᱨ ᱩᱛᱟᱹᱨᱚᱜᱼᱟ, ᱚᱱᱟᱛᱮ ᱟᱹᱞᱤᱧ ᱵᱞᱚᱨ ᱟᱛᱮ ᱞᱤᱧ ᱟᱲᱟᱜ ᱠᱟᱜᱼᱟ᱾ ᱛᱚ ᱦᱚᱲ ᱚᱱᱟ ᱵᱟᱠᱚ ᱵᱩᱡᱷᱟᱹᱜ ᱠᱟᱱᱟ, ᱩᱱᱠᱩ ᱵᱟᱠᱚ ᱵᱟᱲᱟᱭᱟ᱾ ᱛᱚ ᱵᱟᱝ ᱵᱟᱲᱟᱭ ᱟᱛᱮᱱ ᱫᱚ ᱟᱹᱛᱷᱟᱹᱲᱤᱭᱟᱹ ᱫᱚ ᱡᱟᱦᱟᱱᱟᱜ ᱢᱮᱱ ᱫᱚ ᱵᱟᱝ ᱫᱚᱨᱠᱟᱨᱚᱜ ᱠᱟᱱᱟ ᱤᱧᱟᱹᱜ ᱢᱚᱱᱮ ᱛᱮᱫᱚ᱾ ᱟᱨ ᱟᱯᱮ ᱛᱟᱵᱚ ᱪᱮᱫ ᱯᱮ ᱢᱮᱱ ᱦᱚᱪᱚᱭᱮᱫᱼᱟ ᱱᱟᱦᱟᱜ, ᱞᱟᱹᱭ ᱛᱟᱵᱚᱱ ᱯᱮ᱾ ᱚᱱᱠᱟᱜᱮ ᱛᱟᱵᱚ ᱟᱹᱛᱩ ᱴᱚᱞᱟ ᱨᱮᱦᱚᱸ ᱟᱨ ᱵᱟᱝ ᱛᱤᱱᱟᱹᱜ ᱜᱟᱱ ᱪᱚ ᱵᱟᱨᱦᱮ ᱨᱮᱦᱚᱸ ᱟᱹᱰᱤ ᱡᱳᱨ ᱜᱮᱠᱚ ᱨᱟᱹᱜᱤ ᱟᱹᱲᱤᱥ ᱟᱹᱞᱤᱧᱟ᱾ ᱛᱚ ᱪᱮᱫ ᱦᱚᱸ ᱵᱟᱝ ᱠᱟᱱᱟ, ᱨᱟᱹᱜᱤ ᱟᱹᱲᱤᱥ ᱦᱚᱲ ᱫᱚ ᱟᱹᱰᱤ ᱠᱚᱢ ᱢᱮᱱᱟᱜ ᱠᱚᱣᱟ ᱟᱨ ᱵᱮᱥ ᱧᱟᱢ ᱦᱚᱲ ᱫᱚ ᱟᱹᱰᱤ ᱰᱷᱮᱨ ᱢᱮᱱᱟᱜ ᱠᱚᱣᱟ᱾ ᱛᱚ ᱟᱹᱞᱤᱧ ᱫᱚ ᱵᱮᱥ ᱧᱟᱢ ᱦᱚᱲ ᱥᱮᱫ ᱥᱟᱦᱚᱥ ᱤᱫᱤᱭᱟᱛᱮᱱ ᱜᱮ ᱱᱟᱦᱟᱜ ᱵᱷᱤᱰᱤᱭᱳ ᱫᱚ ᱱᱟᱦᱟᱜ ᱞᱤᱧ ᱠᱚᱨᱟᱣᱮᱫᱼᱟ ᱟᱨ ᱠᱚᱨᱟᱣ ᱜᱮᱭᱟᱞᱤᱧ᱾ ᱡᱟᱦᱟᱸ ᱛᱤᱱᱟᱹᱜ ᱵᱷᱳᱨ ᱟᱵᱚ ᱡᱤᱣᱮᱫ ᱢᱮᱱᱟᱜ ᱵᱚᱱᱟ, ᱡᱟᱦᱟᱸ ᱛᱤᱱᱟᱹᱜ ᱵᱷᱳᱨ ᱟᱵᱚᱣᱟᱜ ᱢᱟᱱᱮ ᱠᱚᱨᱟᱣ ᱨᱮᱭᱟᱜ ᱥᱚᱢᱵᱷᱚᱵ, ᱤᱱᱟᱹᱜ ᱵᱷᱳᱨ ᱫᱚ ᱱᱟᱦᱟᱜ ᱵᱷᱤᱰᱤᱭᱳ ᱵᱚ ᱠᱚᱨᱟᱣ ᱜᱮᱭᱟ ᱟᱨ ᱵᱟᱵᱚ ᱟᱲᱟᱜᱟ ᱱᱟᱦᱟᱜ᱾ ᱱᱚᱣᱟ ᱨᱮᱦᱚᱸ ᱠᱤᱪᱷᱩ ᱧᱟᱢᱚᱜ ᱠᱟᱱᱟ᱾ ᱟᱫᱷᱟ ᱦᱚᱲ ᱫᱚ ᱢᱮᱱᱟ ᱠᱚ, "ᱯᱷᱟᱞᱱᱟ ᱵᱟᱹᱦᱩ ᱱᱚᱝᱠᱟ ᱵᱷᱤᱰᱤᱭᱳ ᱵᱟᱲᱟᱭᱮᱫᱼᱟᱭ, ᱤᱥᱤᱲ ᱵᱟᱲᱟᱭᱮᱫᱼᱟᱭ, ᱪᱮᱫ ᱦᱚᱸ ᱠᱟᱹᱢᱤ ᱫᱷᱟᱱᱫᱟ ᱵᱟᱹᱪᱩᱜᱼᱟ ᱛᱟᱭ ᱯᱟᱞᱮ", ᱚᱱᱠᱟ ᱠᱚ ᱢᱮᱱᱟ᱾ ᱛᱚ ᱟᱹᱰᱤᱜᱟᱱ ᱵᱟᱫᱷᱟ ᱟᱠᱟᱱ ᱠᱟᱛᱷᱟ ᱦᱚᱸᱠᱚ ᱢᱮᱱ ᱟᱠᱟᱫᱤᱧ ᱜᱮᱭᱟ᱾ ᱚᱱᱟ ᱠᱚ ᱥᱟᱦᱟᱣ ᱟᱛᱮᱱ ᱛᱟᱵᱚᱱ ᱱᱤᱛᱚᱜ ᱫᱚ ᱵᱟᱹᱧ ᱨᱟᱹᱯᱩᱫ ᱟᱠᱟᱱᱟ, ᱠᱚᱨᱟᱣᱮᱫ ᱜᱤᱭᱟᱹᱧ᱾ ᱩᱱᱠᱩ ᱫᱚ ᱵᱟᱠᱚ ᱵᱟᱲᱟᱭᱟ, ᱥᱮᱫᱟᱭ ᱥᱮᱫᱟᱭ ᱵᱩᱰᱷᱤ ᱠᱚᱫᱚ ᱵᱟᱠᱚ ᱵᱟᱲᱟᱭᱟ᱾ ᱟᱨ ᱵᱩᱡᱷᱟᱹᱣ ᱠᱚᱨᱮ ᱦᱚᱸ ᱱᱚᱣᱟ ᱥᱳᱥᱟᱞ ᱢᱤᱰᱤᱭᱟ ᱵᱤᱥᱚᱭ ᱛᱮᱫᱚ ᱵᱟᱠᱚ ᱵᱩᱡᱷᱟᱹᱜᱼᱟ᱾ ᱚᱱᱟᱛᱮ ᱛᱟᱵᱚ ᱤᱧ ᱱᱚᱰᱮ ᱠᱤᱪᱷᱤᱧ ᱢᱮᱱᱮᱫ ᱛᱮ, ᱤᱧ ᱱᱚᱰᱮ ᱤᱭᱩᱴᱩᱵᱽ ᱨᱮ ᱠᱤᱪᱷᱤᱧ ᱧᱟᱢᱮᱫ ᱛᱮᱜᱮ ᱛᱚᱧ ᱪᱷᱩᱴᱟᱹᱣ ᱟᱠᱟᱱᱟ᱾ ᱡᱟᱦᱟᱸ ᱨᱮ ᱪᱮᱫ ᱦᱚᱸ ᱵᱟᱢ ᱧᱟᱢᱟ, ᱚᱸᱰᱮ ᱫᱚ ᱪᱮᱫ ᱵᱮᱠᱟᱨᱮᱢ ᱪᱷᱩᱴᱟᱹᱜᱼᱟ? ᱟᱨ ᱢᱮᱱᱟ ᱠᱚ ᱛᱟᱵᱚ ᱟᱹᱰᱤ ᱠᱚᱰᱟ, ᱢᱟᱱᱮ, ᱯᱷᱟᱞᱱᱟ ᱵᱟᱹᱦᱩ ᱤᱥᱤᱲ ᱵᱟᱲᱟᱭᱮᱫᱼᱟᱭ, ᱪᱮᱫ ᱪᱤᱠᱟᱹ ᱵᱟᱲᱟᱭᱮᱫᱼᱟᱭ, ᱫᱩᱱᱤᱭᱟᱹ ᱠᱟᱛᱷᱟ ᱠᱚ ᱢᱮᱱᱟ᱾ ᱛᱚ ᱠᱤᱪᱷᱤᱧ ᱧᱟᱢᱮᱫ ᱛᱮᱜᱮᱧ ᱤᱥᱤᱲ ᱵᱟᱲᱟᱭᱮᱫᱼᱟ᱾ ᱟᱯᱮ ᱦᱚᱸ ᱫᱟᱲᱮᱭᱟᱜ ᱠᱷᱟᱱ ᱯᱮ ᱤᱥᱤᱲ ᱫᱟᱲᱮᱭᱟᱜᱼᱟ ᱯᱮ, ᱡᱩᱫᱤ ᱯᱮ ᱫᱟᱲᱮᱭᱟᱜᱼᱟ᱾ ᱟᱯᱮ ᱵᱟᱯᱮ ᱫᱟᱲᱮᱭᱟᱜ ᱠᱟᱱᱟ, ᱚᱱᱟ ᱛᱮᱜᱮ ᱛᱚ ᱠᱚᱥᱴᱚ ᱯᱮ ᱵᱩᱡᱷᱟᱹᱣᱮᱫᱼᱟ᱾ ᱟᱯᱮ ᱦᱚᱸᱯᱮ ᱫᱟᱲᱮᱭᱟᱜ ᱠᱷᱟᱱ ᱠᱚᱨᱟᱣ ᱯᱮ, ᱛᱚᱵᱮ ᱤᱥᱤᱲ ᱯᱮ, ᱯᱩᱭᱥᱟᱹ ᱧᱟᱢᱚᱜ ᱠᱟᱱᱟ᱾ ᱯᱚᱞᱟ ᱛᱮᱫᱚ ᱟᱞᱮ ᱫᱚ ᱵᱟᱞᱮ ᱠᱷᱟᱴᱟᱜ ᱠᱟᱱᱟ᱾ ᱟᱨ ᱠᱟᱹᱢᱤ ᱫᱷᱟᱱᱫᱟ ᱢᱮᱱᱟᱜ ᱜᱮᱭᱟ, ᱩᱱᱟᱹᱜ ᱠᱟᱹᱢᱤ ᱫᱷᱟᱱᱫᱟ ᱠᱷᱚᱱ, ᱡᱚᱛᱚᱣᱟᱜ ᱠᱷᱚᱱ ᱥᱚᱢᱚᱭ ᱚᱰᱚᱠ ᱠᱟᱛᱮ ᱱᱚᱜᱼᱚᱭ ᱱᱚᱝᱠᱟ ᱦᱚᱲ ᱞᱮ ᱨᱟᱹᱥᱠᱟᱹ ᱦᱚᱪᱚᱭᱮᱫ ᱠᱚᱣᱟ᱾ ᱟᱨ ᱱᱚᱣᱟ ᱡᱟᱦᱟᱸ ᱵᱷᱤᱰᱤᱭᱳ ᱠᱟᱜ ᱠᱟᱱᱟ ᱵᱚᱱ, ᱱᱚᱣᱟ ᱟᱵᱚᱨᱮᱱ ᱯᱟᱹᱪᱷᱞᱟᱹ ᱨᱮᱱ ᱠᱚ ᱧᱮᱞ ᱫᱟᱲᱮᱭᱟᱜᱼᱟ ᱡᱮ ᱤᱧ ᱜᱚᱲᱚᱢ ᱵᱩᱰᱷᱤ ᱵᱟᱠᱷᱟᱱ ᱤᱧ ᱫᱟᱹᱭ ᱵᱩᱰᱷᱤ ᱵᱟᱠᱷᱟᱱ ᱤᱧ ᱟᱭᱳ ᱱᱚᱝᱠᱟᱭ ᱵᱷᱤᱰᱤᱭᱳᱭᱮᱫ ᱛᱟᱦᱮᱱ ᱟᱡ ᱵᱮᱲᱟ ᱨᱮ ᱚᱱᱟ ᱯᱟᱛᱟ ᱵᱚ᱾ ᱱᱤᱛᱚᱜ ᱤᱧ ᱦᱟᱲᱟᱢ ᱵᱟ ᱞᱟᱹᱭᱮᱫ ᱛᱟᱦᱮᱸ ᱠᱟᱱᱟ, ᱵᱟᱰᱟᱭ ᱜᱮᱭᱟ ᱯᱮ, ᱢᱟᱲᱟᱝ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫᱟ, ᱩᱱᱤ ᱵᱚᱸᱜᱟᱭᱮᱱᱟ᱾ ᱩᱱᱤ ᱱᱤᱛᱚᱜ ᱧᱮᱞ ᱥᱟᱱᱟ ᱞᱮ ᱨᱮᱦᱚᱸ ᱵᱟᱞᱮ ᱧᱮᱞ ᱫᱟᱲᱮᱭᱟᱜᱼᱟ, ᱡᱮᱦᱮᱛᱩ ᱱᱚᱣᱟ ᱯᱷᱳᱱ ᱛᱮ ᱵᱷᱤᱰᱤᱭᱳ ᱠᱚᱧ ᱵᱷᱤᱰᱤᱭᱳ ᱵᱟᱲᱟ ᱟᱠᱟᱫᱮᱭᱟ, ᱥᱮᱨᱮᱧ ᱦᱚᱪᱚ ᱵᱟᱲᱟ ᱟᱠᱟᱫᱮᱭᱟᱹᱧ᱾ ᱧᱮᱞ ᱥᱟᱱᱟ ᱞᱮᱠᱷᱟᱱ ᱢᱚᱱᱮ ᱡᱤᱭᱟᱹᱲᱚᱜ ᱞᱮᱠᱟ ᱚᱸᱰᱮ ᱠᱷᱚᱱ ᱞᱮ ᱧᱮᱞ ᱫᱟᱲᱮᱭᱟᱭᱟ᱾ ᱚᱱᱮ ᱚᱱᱠᱟ ᱵᱷᱤᱰᱤᱭᱳ ᱠᱚᱵᱚ ᱠᱚᱨᱟᱣ ᱠᱟᱜ ᱠᱷᱟᱱ, ᱯᱷᱳᱴᱳ ᱠᱚᱵᱚ ᱩᱴᱷᱟᱹᱣ ᱠᱟᱜ ᱠᱷᱟᱱ, ᱛᱟᱭᱚᱢ ᱛᱮᱵᱚ ᱩᱭᱦᱟᱹᱨ ᱠᱷᱟᱱ ᱚᱱᱟ ᱠᱚᱵᱚ ᱧᱮᱞ ᱫᱟᱲᱮᱭᱟᱜᱼᱟ᱾ ᱛᱚ ᱵᱩᱡᱷᱟᱹᱜ ᱦᱚᱲ ᱫᱚ ᱛᱟᱵᱚ ᱱᱚᱣᱟ ᱥᱳᱥᱟᱞ ᱢᱤᱰᱤᱭᱟ ᱨᱮ ᱵᱮᱥ ᱜᱮ ᱵᱩᱡᱷᱟᱹᱜ ᱟᱠᱚ, ᱟᱨ ᱵᱟᱝ ᱵᱩᱡᱷᱟᱹᱜ ᱦᱚᱲ ᱫᱚ ᱵᱟᱠᱚ ᱵᱩᱡᱷᱟᱹᱜᱼᱟ᱾ ᱡᱮ ᱵᱟᱡᱮ ᱵᱟᱡᱮ ᱠᱚ ᱠᱚᱢᱮᱱᱴᱟ ᱟᱨ ᱵᱟᱡᱮ ᱵᱟᱡᱮ ᱠᱚ ᱨᱚᱲ ᱢᱟᱜᱟᱞ ᱢᱮᱭᱟ᱾ ᱛᱚ ᱟᱫᱚ ᱪᱮᱫ ᱦᱚᱸ ᱵᱟᱝ ᱠᱟᱱᱟ, ᱴᱷᱤᱠ ᱜᱮᱭᱟ᱾ ᱪᱟᱹᱞᱩ ᱠᱚᱜᱼᱟ ᱵᱚ ᱛᱤᱱᱟᱹᱜ ᱱᱟᱦᱟᱜ ᱢᱟᱹᱱᱢᱤ ᱡᱤᱵᱚᱱ ᱨᱮ ᱦᱤᱸᱥᱟᱹ ᱥᱩᱭᱟᱹ ᱟᱛᱮᱫ ᱪᱮᱫ ᱢᱮᱱᱟᱜᱼᱟ? ᱦᱤᱸᱥᱟᱹ ᱥᱩᱭᱟᱹ ᱟᱛᱮᱫ ᱫᱚ ᱪᱮᱫ ᱦᱚᱸ ᱵᱟᱹᱱᱩᱜᱼᱟ᱾ ᱟᱵᱚ ᱫᱚ ᱢᱟᱱᱮ ᱠᱤᱪᱷᱩ ᱫᱤᱱ ᱞᱟᱹᱜᱤᱫ ᱱᱚᱰᱮ ᱫᱚᱵᱚ ᱦᱮᱡ ᱟᱠᱟᱱᱟ᱾ ᱟᱵᱚᱣᱟᱜ ᱱᱚᱣᱟ ᱡᱟᱛᱨᱟ ᱠᱚ ᱪᱟᱵᱟ ᱵᱟᱲᱟ ᱠᱟᱛᱮ ᱟᱨᱚ ᱱᱟᱦᱟᱜ ᱵᱚ ᱨᱩᱣᱟᱹᱲᱟ ᱟᱵᱚ ᱫᱤᱥᱚᱢ ᱛᱮ᱾ ᱛᱚ ᱦᱤᱸᱥᱟᱹ ᱥᱩᱭᱟᱹ ᱫᱚ ᱥᱚᱝᱥᱟᱨ ᱨᱮ ᱪᱟᱹᱞᱩ ᱟᱠᱟᱱ ᱜᱮᱭᱟ, ᱵᱩᱜᱤ ᱵᱟᱹᱲᱤᱡ ᱢᱮᱱᱟᱜᱼᱟ, ᱢᱟᱱᱮ ᱡᱚᱛᱚᱣᱟᱜ ᱦᱤᱸᱥᱟᱹ ᱥᱩᱭᱟᱹ ᱦᱚᱸ ᱢᱮᱱᱟᱜ ᱜᱮᱭᱟ ᱟᱨ ᱵᱮᱥ ᱦᱚᱸ ᱢᱮᱱᱟᱜ ᱜᱮᱭᱟ᱾ ᱠᱤᱱᱛᱩ ᱤᱧᱟᱹᱜ ᱦᱤᱥᱟᱹᱵ ᱛᱮᱫᱚ ᱛᱟᱵᱚ ᱱᱚᱣᱟ ᱦᱚᱲ ᱨᱟᱹᱥᱠᱟᱹ ᱦᱚᱪᱚ, ᱚᱱᱟ ᱥᱟᱶᱛᱮ ᱱᱚᱣᱟ ᱟᱵᱚᱣᱟᱜ ᱱᱤᱛᱚᱜ ᱥᱚᱢᱚᱭ ᱨᱮᱭᱟᱜ ᱪᱮᱫ ᱥᱤᱪᱩᱭᱮᱥᱚᱱ ᱠᱚ ᱛᱟᱦᱮᱸ ᱠᱟᱱᱟ, ᱚᱱᱟ ᱠᱚ ᱛᱟᱭᱚᱢ ᱛᱮᱠᱚ ᱵᱟᱰᱟᱭ ᱫᱟᱲᱮᱭᱟᱜ ᱢᱟ᱾ ᱟᱨ ᱟᱵᱚ ᱨᱟᱹᱥᱠᱟᱹ ᱦᱚᱪᱚ ᱠᱚᱢᱟ ᱵᱚ ᱦᱚᱲ ᱠᱚ᱾ ᱟᱨ ᱟᱵᱚ ᱡᱟᱦᱟᱸ ᱡᱤᱱᱤᱥ ᱵᱟᱵᱚ ᱵᱟᱰᱟᱭᱟ, ᱚᱱᱟ ᱠᱚ ᱦᱚᱲ ᱴᱷᱮᱱ ᱠᱷᱚᱱ ᱵᱚ ᱵᱟᱰᱟᱭ ᱫᱟᱲᱮᱭᱟᱜᱼᱟ᱾ ᱟᱨ ᱟᱠᱚ ᱡᱟᱦᱟᱸ ᱡᱤᱱᱤᱥ ᱵᱟᱠᱚ ᱵᱟᱰᱟᱭ ᱫᱟᱲᱮᱭᱟᱜᱼᱟ, ᱵᱟᱠᱚ ᱵᱟᱰᱟᱭᱟ, ᱚᱱᱟ ᱥᱳᱥᱟᱞ ᱢᱤᱰᱤᱭᱟ ᱛᱷᱨᱩ ᱛᱮ ᱟᱵᱚ ᱩᱱᱠᱩ ᱵᱚ ᱵᱟᱰᱟᱭ ᱦᱚᱪᱚ ᱫᱟᱲᱮᱭᱟᱠᱚᱣᱟ᱾ ᱟᱨ ᱤᱱᱠᱚᱢ ᱦᱚᱸ ᱤᱱᱠᱚᱢᱚᱜ ᱠᱟᱱᱟ, ᱵᱩᱞᱩᱝ ᱥᱩᱱᱩᱢ ᱞᱟᱹᱜᱤᱫ ᱠᱤᱪᱷᱩ ᱚᱰᱚᱠᱚᱜ ᱠᱟᱱᱟ᱾ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚ ᱠᱚᱨᱟᱣ ᱦᱩᱭᱩᱜ ᱠᱟᱱᱟ᱾ ᱛᱚ ᱴᱷᱤᱠ ᱜᱮᱭᱟ, ᱱᱚᱜᱼᱚᱭ ᱱᱚᱝᱠᱟ ᱵᱷᱤᱰᱤᱭᱳ ᱠᱚ ᱛᱮᱦᱮᱧᱟᱜ ᱛᱟᱦᱮᱸ ᱠᱟᱱᱟ ᱛᱟᱵᱚ᱾ ᱵᱮᱥ ᱵᱟᱹᱧ ᱵᱩᱡᱷᱟᱹᱣ ᱞᱮᱫᱼᱟ, ᱚᱱᱟᱛᱮ ᱥᱮᱭᱟᱨ ᱠᱮᱫᱼᱟᱹᱧ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱼᱟ ᱚᱱᱟ ᱵᱷᱤᱰᱤᱭᱳ ᱞᱟᱹᱭ ᱛᱟᱵᱚᱱ ᱯᱮ ᱱᱟᱦᱟᱜ᱾ ᱟᱨ ᱟᱹᱰᱤ ᱜᱟᱱ ᱜᱮ ᱥᱟᱯᱳᱨᱴ ᱧᱟᱢᱚᱜ ᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱱᱚᱝᱠᱟ ᱜᱮ ᱛᱟᱵᱚ ᱥᱟᱯᱳᱨᱴ ᱮᱢᱟᱞᱤᱧ ᱯᱮ, ᱟᱹᱞᱤᱧ ᱦᱚᱸᱞᱤᱧ ᱪᱷᱩᱴᱟᱹᱣ ᱠᱚᱜᱼᱟ᱾ ᱦᱚᱲ ᱫᱚ ᱡᱟᱦᱟᱱᱟᱜ ᱜᱮᱠᱚ ᱨᱚᱲ ᱠᱮᱫ, ᱟᱨ ᱦᱚᱲ ᱫᱚ ᱟᱵᱚ ᱫᱚ ᱵᱟᱠᱚ ᱟᱹᱥᱩᱞᱮᱫ ᱵᱚᱱᱟ, ᱱᱤᱡᱮ ᱱᱤᱡᱮ ᱛᱮᱵᱚ ᱟᱹᱥᱩᱞᱚᱜ ᱠᱟᱱᱟ᱾ ᱚᱠᱚᱭ ᱪᱮᱫ ᱞᱮᱠᱟ ᱠᱟᱛᱮᱫ ᱵᱚ ᱟᱹᱥᱩᱞᱚᱜᱼᱟ, ᱚᱱᱟ ᱫᱚ ᱱᱤᱡᱮ ᱜᱮᱵᱚ ᱵᱟᱰᱟᱭᱟ᱾ ᱛᱚ ᱴᱷᱤᱠ ᱜᱮᱭᱟ, ᱠᱟᱛᱷᱟ ᱫᱚ ᱛᱟᱵᱚ ᱵᱟᱭ ᱪᱟᱵᱟᱜᱼᱟ᱾ ᱵᱮᱥ ᱵᱟᱹᱧ ᱵᱩᱡᱷᱟᱹᱣ ᱞᱮᱫᱼᱟ, ᱚᱱᱟ ᱠᱷᱟᱹᱛᱤᱨ ᱥᱮᱭᱟᱨ ᱠᱮᱫᱼᱟᱹᱧ᱾ ᱥᱟᱱᱟᱢ ᱠᱚ ᱱᱟᱯᱟᱭ ᱨᱮ ᱛᱟᱦᱮᱸ ᱠᱚᱜ ᱯᱮ᱾